ᱡᱚᱦᱟᱨ ᱜᱟᱛᱮ ᱠᱚ, ᱥᱮᱛᱟᱜ ᱡᱚᱦᱟᱨ, ᱜᱩᱰ ᱢᱚᱨᱱᱤᱝ᱾ ᱟᱨ ᱟᱯᱮ ᱥᱟᱱᱟᱢ ᱠᱚ ᱛᱮᱦᱮᱧᱟᱜ ᱱᱤᱭᱩ ᱵᱞᱚᱜ ᱨᱮ ᱟᱛᱟᱝ ᱫᱟᱨᱟᱢ ᱢᱮᱱᱟᱜᱼᱟ᱾ ᱟᱨ ᱜᱟᱛᱮ ᱠᱚ, ᱛᱮᱦᱮᱧ ᱫᱚ ᱠᱟᱱᱟ ᱥᱟᱱᱰᱮ ᱟᱨ ᱛᱤᱱᱟᱹᱜ ᱛᱟᱹᱨᱤᱠᱷ ᱠᱟᱱᱟ? 1 ᱛᱟᱹᱨᱤᱠᱷ ᱠᱟᱱᱟ, ᱴᱷᱤᱠ ᱜᱮᱭᱟ᱾ ᱟᱫᱚ ᱱᱚᱜᱼᱚᱭ ᱦᱮᱡ ᱴᱷᱤᱠ ᱠᱟᱱᱟᱞᱤᱧ ᱵᱟᱡᱟᱨ, ᱠᱟᱴᱟᱯᱚᱱᱟ ᱵᱟᱡᱟᱨ᱾ ᱟᱫᱚ ᱱᱚᱣᱟ ᱠᱟᱴᱟᱯᱚᱱᱟ ᱵᱟᱡᱟᱨ ᱠᱷᱚᱱ ᱜᱮ ᱵᱞᱚᱜ ᱥᱴᱟᱨᱴ ᱦᱩᱭᱩᱜ ᱠᱟᱱᱟ᱾ ᱥᱚᱢᱚᱭ ᱵᱟᱹᱞᱤᱧ ᱧᱟᱢ ᱞᱮᱫᱟ ᱦᱟᱱᱛᱮ ᱨᱮ, ᱴᱷᱤᱠ ᱜᱮᱭᱟ᱾ ᱟᱹᱰᱤ ᱟᱪᱠᱟ ᱜᱮ ᱯᱩᱞᱤᱢᱟᱞᱟ ᱞᱤᱧ ᱦᱮᱡ ᱮᱱᱟ ᱟᱨ ᱯᱩᱞᱤᱢᱟᱞᱟ ᱠᱷᱚᱱ ᱱᱚᱜᱼᱚᱭ ᱰᱟᱭᱨᱮᱠᱴ ᱠᱟᱴᱟᱯᱚᱱᱟ ᱵᱟᱡᱟᱨ᱾ ᱟᱫᱚ ᱫᱮᱞᱟ, ᱧᱮᱞ ᱧᱟᱢ ᱠᱟᱫᱮᱭᱟᱹᱧ, ᱪᱮᱫ ᱠᱚ ᱢᱮᱛᱟᱭ ᱠᱟᱱᱟ, ᱦᱤᱲᱤᱧ ᱠᱟᱫᱟᱹᱧ᱾ ᱚ, ᱢᱤᱱᱤ ᱡᱟᱶᱟᱭ ᱵᱞᱚᱜ ᱦᱮᱱᱛᱮ ᱨᱮ ᱛᱤᱸᱜᱩ ᱠᱟᱱᱟ᱾ ᱦᱚᱸ, ᱱᱤᱛᱚᱜ ᱵᱟᱡᱟᱜ ᱠᱟᱱᱟ 11:30 ᱵᱟᱡᱮ᱾ ᱟᱫᱚ ᱪᱟᱨᱪ ᱦᱚᱸ ᱵᱚᱞᱚ ᱦᱩᱭᱩᱜᱼᱟ, ᱚᱱᱟ ᱤᱭᱟᱹᱛᱮ ᱛᱮᱦᱮᱧ ᱫᱚ ᱩᱥᱟᱹᱨᱟ ᱜᱮ ᱩᱰᱩᱠ ᱦᱩᱭ ᱠᱟᱱᱟ᱾ ᱟᱫᱚ ᱮᱱᱦᱚᱸ ᱞᱮᱴ ᱢᱟᱪᱷᱟ ᱦᱩᱭ ᱠᱟᱱ ᱜᱮᱭᱟ᱾ ᱚ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱟᱪᱪᱷᱟ, ᱴᱷᱤᱠ ᱜᱮ, ᱱᱟᱯᱟᱭ ᱜᱮ? ᱛᱚᱵᱮ, ᱦᱮᱸ, ᱤᱧ ᱦᱚᱸ ᱱᱟᱯᱟᱭ ᱜᱮ, ᱟᱹᱰᱤ ᱱᱟᱯᱟᱭ ᱜᱮ᱾ ᱴᱷᱤᱠ ᱜᱮᱭᱟ, ᱟᱪᱪᱷᱟ ᱜᱟᱛᱮ ᱠᱚ, ᱜᱟᱞᱢᱟᱨᱟᱣ ᱵᱟᱲᱟ ᱠᱟᱜ ᱞᱟᱹᱜᱤᱫ ᱞᱮ, ᱧᱟᱯᱟᱢ ᱠᱟᱱᱟ ᱵᱚᱱ᱾ ᱟᱨ ᱧᱮᱞ ᱠᱚ ᱛᱟᱵᱚᱱ ᱯᱮ ᱜᱟᱛᱮ ᱠᱚ, ᱥᱟᱢᱱᱮ ᱨᱮ ᱢᱮᱱᱟᱜ ᱠᱚᱣᱟ ᱜᱚᱜᱚ ᱡᱚᱱᱟ ᱠᱚ, ᱠᱩᱲᱤ ᱡᱚᱱᱟ ᱠᱚ, ᱟᱨ ᱱᱚᱜᱼᱚᱭ ᱢᱤᱫᱴᱮᱱ ᱵᱟᱥ ᱯᱟᱨᱚᱢ ᱮᱱᱟ᱾ ᱦᱚᱲ ᱦᱚᱸ ᱟᱹᱰᱤ ᱡᱳᱨ ᱠᱚ ᱧᱮᱞᱚᱜ ᱠᱟᱱᱟ ᱵᱟᱡᱟᱨ ᱨᱮ, ᱥᱮᱛᱟᱜ ᱥᱮᱛᱟᱜ ᱨᱮᱜᱮ᱾ ᱟᱹᱭᱩᱵ ᱵᱮᱲᱟ ᱞᱮᱱᱠᱷᱟᱱ ᱢᱟ ᱟᱨᱦᱚᱸ ᱵᱷᱤᱲ ᱧᱮᱞᱚᱜᱼᱟ ᱦᱟᱸᱜ᱾ ᱱᱩᱠᱩ ᱦᱚᱸ ᱟᱹᱰᱤ ᱨᱟᱹᱥᱠᱟᱹ ᱨᱮᱠᱚ ᱧᱮᱞᱚᱜ ᱠᱟᱱᱟ, ᱪᱚᱞᱚ ᱠᱚ ᱥᱟᱵ ᱵᱟᱲᱟ ᱠᱟᱫᱟ᱾ ᱯᱷᱟᱭᱱᱟᱞᱤ ᱜᱟᱛᱮ ᱠᱚ, ᱱᱚᱜᱼᱚᱭ ᱥᱮᱴᱮᱨ ᱦᱩᱭᱱᱟ ᱥᱚᱵᱽᱡᱤ ᱢᱟᱱᱰᱤ, ᱟᱨ ᱥᱚᱵᱽᱡᱤ ᱢᱟᱱᱰᱤ ᱩᱰᱩᱠ ᱠᱟᱛᱮ ᱜᱮ ᱪᱟᱨᱪ ᱢᱮᱱᱟᱜᱼᱟ, ᱴᱷᱤᱠ ᱜᱮᱭᱟ᱾ ᱟᱫᱚ ᱚᱸᱰᱮ ᱜᱮᱵᱚᱱ ᱪᱟᱞᱟᱜ ᱠᱟᱱᱟ᱾ ᱟᱨ ᱛᱷᱚᱲᱟ ᱞᱮᱴ ᱦᱩᱭ ᱠᱟᱱᱟ᱾ ᱟᱨ ᱯᱷᱟᱭᱱᱟᱞᱤ ᱜᱟᱛᱮ ᱠᱚ, ᱛᱤᱭᱟᱹᱜ ᱴᱷᱤᱠ ᱠᱟᱫᱟ ᱵᱚᱱ ᱦᱟᱸᱜ, ᱴᱷᱤᱠ ᱜᱮᱭᱟ᱾ ᱟᱨ ᱱᱚᱜᱼᱚᱭ ᱱᱚᱣᱟ ᱱᱮᱛᱟᱨ ᱨᱮᱜᱮ ᱠᱚ ᱜᱤᱨᱡᱟᱹᱜ ᱠᱟᱱᱟ᱾ ᱫᱮᱞᱟ ᱵᱚᱱ ᱵᱚᱞᱚ ᱞᱮᱱ ᱜᱮ᱾ ᱜᱟᱛᱮ ᱠᱚ, ᱱᱚᱜᱼᱚᱭ ᱱᱤᱛᱚᱜ ᱪᱟᱨᱪ ᱵᱷᱟᱜᱟᱣ ᱦᱩᱭᱱᱟ, ᱢᱚᱠᱚᱧ ᱱᱟᱞᱮ, ᱟᱨ ᱱᱚᱜᱼᱚᱭ ᱡᱚᱛᱚ ᱦᱚᱲ ᱪᱟᱞᱟᱜ ᱨᱮᱭᱟᱜ ᱠᱚ ᱜᱚᱴᱟ ᱵᱟᱲᱟᱭᱮᱫᱟ ᱚᱠᱚᱭ ᱠᱚᱪᱚ, ᱟᱨ ᱱᱤᱛᱚᱜ ᱱᱟᱥᱛᱟ ᱵᱟᱲᱟ ᱠᱟᱛᱮ ᱟᱠᱚ ᱟᱠᱚᱣᱟᱜ ᱨᱩᱢ ᱠᱚ ᱪᱟᱞᱟᱜᱼᱟ᱾ ᱟᱨ ᱱᱚᱰᱮ 25 ᱰᱤᱥᱮᱢᱵᱚᱨ ᱞᱟᱹᱜᱤᱫ ᱛᱮ ᱥᱟᱯᱲᱟᱣ ᱪᱟᱞᱟᱜ ᱠᱟᱱᱟ᱾ ᱱᱚᱰᱮ ᱴᱤ ᱥᱟᱨᱴ ᱠᱚ ᱮᱢᱟ ᱠᱚ ᱠᱟᱱᱟ ᱵᱷᱚᱞᱮᱱᱴᱤᱭᱟᱨ ᱵᱚᱞᱮ, ᱪᱮᱫ ᱠᱚ ᱚᱞ ᱠᱟᱫᱟ ᱠᱚ ᱨᱮᱦᱚᱸ᱾ ᱚᱸᱰᱮ ᱚᱞ ᱢᱮᱱᱟᱜᱼᱟ, "I belong to Jesus." ᱟᱨ ᱛᱟᱭᱱᱚᱢ ᱥᱮᱫ ᱢᱮᱱᱟᱜᱼᱟ, "Power in Jesus Church, ᱠᱟᱴᱟᱯᱚᱱᱟ᱾" 25 ᱰᱤᱥᱮᱢᱵᱚᱨ ᱚᱠᱟ ᱵᱟᱲᱟ ᱫᱤᱱ ᱞᱟᱹᱜᱤᱫ ᱥᱟᱯᱲᱟᱣ ᱦᱩᱭᱩᱜ ᱠᱟᱱᱟ, ᱟᱫᱚ ᱵᱷᱚᱞᱮᱱᱴᱤᱭᱟᱨ ᱞᱟᱹᱜᱤᱫ ᱱᱚᱣᱟ ᱫᱚ᱾ ᱜᱟᱵᱨᱤᱭᱮᱞ ᱫᱟ ᱦᱟᱸᱰᱮ ᱢᱮᱱᱟᱭᱟ, ᱟᱨ ᱱᱩᱭ ᱫᱚ ᱵᱚᱭᱦᱟ ᱠᱚᱲᱟ ᱠᱟᱱ ᱛᱟᱭᱟ ᱦᱟᱱᱮ ᱠᱟᱹᱴᱤᱡ᱾ ᱟᱨ ᱚᱸᱰᱮ ᱢᱮᱱᱟᱜ ᱠᱚᱣᱟ ᱯᱟᱥᱴᱚᱨ ᱱᱚᱣᱟ ᱠᱚᱨᱮ᱾ ᱜᱟᱛᱮ ᱠᱚ, ᱱᱚᱜᱼᱚᱭ ᱥᱮ ᱱᱤᱛᱚᱜ ᱢᱟᱪᱷᱟ ᱜᱮ ᱪᱟᱨᱪ ᱪᱟᱵᱟᱭᱮᱱᱟ᱾ ᱟᱫᱚ ᱱᱩᱠᱩ ᱫᱤᱫᱤ ᱛᱟᱠᱚ ᱟᱨ ᱫᱟᱫᱟ ᱛᱟᱠᱚ ᱥᱚᱸᱜᱮ ᱜᱟᱞᱢᱟᱨᱟᱣ ᱛᱷᱚᱲᱟ ᱜᱟᱱ, ᱴᱷᱤᱠ ᱜᱮᱭᱟ᱾ ᱟᱨ ᱱᱚᱸᱰᱮ ᱢᱮᱱᱟᱭᱟ ᱜᱟᱵᱨᱤᱭᱮᱞ ᱫᱟ᱾ ᱫᱟ, ᱛᱷᱚᱲᱟ ᱜᱟᱱ ᱟᱢ ᱥᱚᱸᱜᱮ ᱜᱟᱞᱢᱟᱨᱟᱣ᱾ ᱪᱮᱫ ᱞᱮᱠᱟ ᱫᱟ? ᱢᱚᱡᱽ ᱜᱮ? ᱴᱷᱤᱠ ᱜᱮᱭᱟ, ᱢᱚᱡᱽ ᱵᱟᱲᱟ ᱜᱮ᱾ ᱟᱨ ᱟᱢ ᱜᱮ ᱞᱟᱹᱭ ᱛᱟᱞᱟᱝ ᱢᱮ᱾ ᱤᱧ ᱦᱚᱸ ᱱᱟᱯᱟᱭ ᱜᱮ᱾ ᱟᱨ ᱫᱟᱫᱟ, ᱛᱤᱦᱤᱧ ᱚᱠᱟ ᱱᱚᱣᱟ ᱪᱟᱨᱪ ᱦᱩᱭᱱᱟ, ᱟᱹᱰᱤ ᱢᱚᱡᱽ ᱜᱮ ᱟᱨ ᱟᱹᱰᱤ ᱨᱟᱹᱥᱠᱟᱹ ᱜᱤᱧ ᱵᱩᱡᱷᱟᱹᱣ ᱠᱮᱫᱟ᱾ ᱦᱮᱸ, ᱦᱮᱸ᱾ ᱟᱨ ᱛᱤᱥ ᱠᱷᱚᱱ ᱵᱚᱞᱮ ᱱᱚᱣᱟ ᱴᱷᱟᱹᱣ ᱨᱮᱧ ᱦᱮᱡ ᱟᱠᱟᱱᱟ, ᱦᱮᱸ᱾ ᱱᱤᱛᱚᱜ ᱵᱚᱞᱮ ᱚᱠᱟ ᱦᱟᱢᱟᱞ ᱵᱚᱡᱷᱟ ᱢᱚᱱᱮᱨᱮ ᱟᱹᱭᱠᱟᱹᱜ ᱠᱟᱱ ᱛᱟᱦᱮᱱᱟ ᱥᱮ ᱛᱟᱦᱮᱸ ᱠᱟᱱᱟ, ᱦᱮᱸ, ᱦᱮᱸ᱾ ᱥᱟᱹᱨᱤ ᱜᱤᱧ ᱞᱟᱹᱭᱟᱢ ᱠᱟᱱᱟ, ᱟᱹᱰᱤ ᱢᱚᱡᱽ ᱜᱤᱧ ᱵᱩᱡᱷᱟᱹᱣ ᱠᱮᱫᱟ᱾ ᱦᱮᱸ᱾ ᱟᱨ ᱛᱤᱦᱤᱧ ᱟᱨᱚ ᱚᱠᱟ ᱫᱤᱫᱤ, ᱟᱵᱮᱱ ᱥᱚᱸᱜᱮ ᱛᱷᱚᱲᱟ ᱜᱟᱱᱤᱧ ᱜᱟᱞᱢᱟᱨᱟᱣᱟ, ᱟᱵᱮᱱ ᱥᱚᱸᱜᱮ ᱦᱚᱸ᱾ ᱟᱫᱚ ᱱᱩᱭ ᱫᱟᱫᱟ ᱛᱤᱦᱤᱧ ᱚᱠᱟ ᱥᱮ ᱟᱡ ᱵᱚᱭᱦᱟ ᱠᱚᱲᱟ ᱟᱨ ᱢᱤᱫᱴᱮᱱ ᱢᱮᱱᱟᱭᱟ, ᱟᱫᱚ ᱚᱠᱟ ᱜᱟᱣᱟ ᱱᱩᱠᱤᱱ ᱠᱤᱱ ᱞᱟᱹᱭ ᱠᱮᱫᱟ, ᱥᱟᱹᱨᱤᱧ ᱞᱟᱹᱭ ᱵᱮᱱ ᱠᱟᱱᱟ, ᱟᱵᱮᱱᱟᱜ ᱜᱟᱣᱟ ᱟᱸᱡᱚᱢ ᱛᱮ ᱵᱚᱞᱮ ᱤᱧ ᱨᱟᱜ ᱩᱛᱟᱹᱨ ᱠᱮᱫᱟ᱾ ᱦᱮᱸ, ᱦᱮᱸ, ᱦᱮᱸ᱾ ᱱᱚᱣᱟ ᱫᱚ ᱥᱟᱹᱨᱤ ᱜᱤᱧ ᱞᱟᱹᱭ ᱵᱮᱱ ᱠᱟᱱᱟ, ᱱᱩᱠᱤᱱᱟᱜ ᱜᱟᱣᱟ ᱟᱸᱡᱚᱢ ᱛᱮ ᱥᱟᱹᱨᱤ ᱜᱟᱛᱮ ᱠᱚ ᱤᱧ ᱨᱟᱜ ᱩᱛᱟᱹᱨ ᱠᱮᱫᱟ᱾ ᱟᱫᱚ ᱚᱱᱟ ᱤᱭᱟᱹᱛᱮᱧ ᱢᱮᱱᱫᱟ ᱵᱚᱞᱮ, ᱡᱟᱦᱟᱸᱭ ᱜᱮ ᱵᱚᱞᱮ ᱤᱥᱚᱨ ᱨᱮᱠᱚ ᱡᱤᱣᱮᱫᱚᱜ ᱠᱟᱱᱟ ᱥᱮ ᱩᱱᱤ ᱠᱚ ᱵᱟᱰᱟᱭ ᱤᱫᱤ ᱠᱟᱱᱟ ᱟᱨ ᱢᱚᱱᱮ ᱠᱚ ᱯᱷᱮᱨᱟᱣᱮᱫ ᱠᱟᱱᱟ, ᱥᱟᱹᱨᱤᱜᱮ ᱩᱱᱠᱩᱣᱟᱜ ᱡᱤᱵᱚᱱ ᱨᱮᱫᱚ ᱟᱭᱢᱟ ᱵᱟᱫᱞᱟᱣ ᱦᱩᱭᱩᱜ ᱠᱟᱱᱟ᱾ ᱟᱨ ᱚᱱᱠᱟ ᱚᱱᱟ ᱵᱟᱫᱞᱟᱣ ᱜᱮ ᱛᱤᱦᱤᱧ ᱱᱩᱠᱤᱱ ᱟᱹᱠᱤᱱᱟᱜ ᱜᱟᱣᱟ ᱦᱚᱛᱮ ᱛᱮᱠᱤᱱ ᱞᱟᱹᱭ ᱥᱚᱫᱚᱨ ᱠᱮᱫᱟ᱾ ᱟᱨ ᱥᱟᱹᱨᱤᱜᱮ ᱱᱩᱠᱤᱱᱟᱜ ᱜᱟᱣᱟ ᱟᱸᱡᱚᱢ ᱛᱮ ᱟᱹᱰᱤ, ᱢᱟᱱᱮ, ᱨᱟᱜ ᱩᱛᱟᱹᱨ ᱠᱤᱫᱟᱹᱧ᱾ ᱟᱫᱚ ᱫᱟᱫᱟ, ᱛᱷᱚᱲᱟ ᱜᱟᱱ ᱟᱢ ᱱᱚᱣᱟ ᱵᱟᱵᱚᱫ ᱨᱮ ᱢᱤᱫ ᱵᱟᱨ ᱠᱟᱛᱷᱟ ᱨᱚᱲ ᱛᱟᱞᱟᱝ ᱢᱮ᱾ ᱟᱹᱰᱤ ᱢᱚᱡᱽ, ᱟᱹᱞᱤᱧᱟᱜ ᱜᱚᱦᱟ ᱫᱚ ᱟᱹᱰᱤ ᱢᱚᱡᱽ, ᱢᱮᱱ ᱠᱮᱭᱟᱢ ᱟᱹᱰᱤ ᱱᱚᱝᱠᱟᱱᱟᱜ ᱦᱟᱞᱟᱛ᱾ ᱥᱮᱫᱟᱭ ᱫᱚ ᱢᱟᱹᱥᱤ ᱜᱷᱟᱨᱚᱸᱡᱽ ᱨᱮᱞᱤᱧ ᱛᱟᱦᱮᱸ ᱠᱟᱱᱟ, ᱡᱚᱱᱚᱢ ᱦᱚᱸ ᱢᱟᱹᱥᱤ ᱜᱷᱟᱨᱚᱸᱡᱽ ᱨᱮ ᱦᱩᱭ ᱠᱟᱱᱟ, ᱢᱮᱱᱠᱷᱟᱱ ᱚᱱᱟ ᱚᱠᱟ ᱥᱤᱵᱤᱞ ᱛᱟᱦᱮᱱ ᱠᱟᱱᱟ ᱯᱨᱚᱵᱷᱩ ᱨᱮ, ᱚᱱᱟ ᱥᱤᱵᱤᱞ ᱫᱚ ᱵᱟᱝ ᱛᱟᱦᱮᱸ ᱠᱟᱱᱟ᱾ ᱦᱮᱸ, ᱠᱷᱟᱹᱞᱤᱧ ᱵᱟᱰᱟᱭᱮᱫ ᱛᱟᱦᱮᱸᱜᱼᱟ ᱵᱚᱞᱮ ᱮᱭᱥᱮ ᱦᱚᱲ ᱫᱚ ᱚᱱᱠᱟ ᱟᱹᱰᱤ ᱨᱟᱹᱥᱠᱟᱹ ᱮᱱᱮᱡ ᱥᱚᱜᱚᱭ ᱠᱚ ᱦᱩᱭᱩᱜᱼᱟ, ᱵᱟᱯᱞᱟ ᱵᱤᱦᱟᱹ ᱨᱮ ᱟᱹᱰᱤ ᱨᱟᱹᱥᱠᱟᱹ ᱠᱚ ᱡᱚᱢᱠᱟᱣ ᱠᱚ ᱮᱱᱮᱡᱼᱟ, ᱢᱮᱱᱠᱷᱟᱱ ᱚᱱᱠᱟ ᱢᱟᱹᱥᱤ ᱨᱮᱭᱟᱜ ᱥᱩᱞᱩᱠ ᱵᱟᱝ ᱵᱟᱰᱟᱭ ᱠᱟᱱ ᱛᱟᱦᱮᱸᱫ ᱡᱮ ᱯᱨᱚᱵᱷᱩ ᱡᱤᱥᱩ ᱢᱟᱹᱥᱤ ᱨᱮ ᱵᱟᱰᱟᱭ ᱠᱟᱛᱮᱫ ᱪᱮᱫ ᱞᱮᱠᱟ ᱟᱢ ᱡᱤᱣᱮᱫᱚᱜᱼᱟ, ᱚᱱᱟ ᱠᱚ ᱵᱟᱵᱚᱛ ᱨᱮ ᱵᱟᱝ ᱵᱟᱰᱟᱭ ᱛᱟᱦᱮᱸ ᱠᱟᱱᱟ᱾ ᱢᱮᱱᱠᱷᱟᱱ ᱛᱤᱨᱮ ᱯᱨᱚᱵᱷᱩ ᱡᱤᱥᱩ ᱢᱟᱹᱥᱤ ᱞᱤᱧ ᱵᱟᱰᱟᱭ ᱠᱮᱫᱮᱭᱟ, ᱯᱨᱚᱵᱷᱩ ᱡᱤᱥᱩ ᱢᱟᱹᱥᱤᱭᱟᱜ ᱥᱟᱹᱨᱤ ᱫᱩᱞᱟᱹᱲ ᱞᱤᱧ ᱵᱟᱰᱟᱭ ᱠᱮᱫᱟ ᱡᱮ ᱯᱨᱚᱵᱷᱩ ᱡᱤᱥᱩ ᱢᱟᱹᱥᱤ ᱫᱚ ᱪᱮᱫ ᱞᱮᱠᱟᱭ ᱫᱩᱞᱟᱹᱲᱟ᱾ ᱛᱟᱭᱚᱢ ᱛᱮ ᱚᱠᱟ ᱫᱩᱠ ᱦᱟᱢᱟᱞ ᱵᱚᱡᱷᱟ ᱛᱟᱦᱮᱸ ᱠᱟᱱᱟ, ᱚᱱᱟ ᱫᱚ ᱪᱟᱵᱟ ᱤᱫᱤᱭᱮᱱᱟ᱾ ᱮᱱᱛᱮ ᱵᱚᱪᱚᱱᱮ ᱢᱮᱱᱮᱫ ᱠᱟᱱᱟ ᱤᱥᱚᱨᱟᱜ ᱠᱟᱛᱷᱟ ᱨᱮ ᱡᱮ ᱞᱟᱸᱜᱟ ᱟᱨ ᱵᱚᱡᱷᱟ ᱛᱮᱱ ᱠᱟᱱ ᱠᱚ, ᱫᱮᱞᱟ ᱤᱧ ᱴᱷᱮᱱ ᱦᱤᱡᱩᱜ ᱯᱮ, ᱤᱧᱤᱧ ᱡᱤᱨᱟᱹᱣ ᱦᱚᱪᱚ ᱯᱮᱭᱟ᱾ ᱟᱨ ᱚᱱᱟ ᱡᱤᱨᱟᱹᱣ ᱫᱚ ᱟᱹᱞᱤᱧ ᱞᱤᱧ ᱵᱟᱰᱟᱭ ᱠᱮᱫᱟ ᱟᱨ ᱤᱧᱟᱹᱜ ᱜᱷᱟᱨᱚᱸᱡᱽ ᱨᱮᱦᱚᱸ ᱦᱩᱭ ᱠᱟᱱᱟ᱾ ᱟᱫᱚ ᱚᱱᱟ ᱤᱭᱟᱹᱛᱮ ᱟᱥ ᱢᱮᱱᱟᱜᱼᱟ ᱥᱟᱱᱟᱢ ᱠᱚ ᱛᱤᱱᱟᱹᱜ ᱯᱨᱚᱵᱷᱩ ᱨᱮ ᱢᱮᱱᱟᱜ ᱵᱚᱱᱟ, ᱡᱤᱥᱩ ᱢᱟᱹᱥᱤ ᱵᱚᱱ ᱵᱟᱰᱟᱭ ᱠᱟᱫᱮᱭᱟ, ᱮᱱᱛᱮ ᱵᱚᱪᱚᱱ ᱮᱨᱢᱤᱭᱟ 9 ᱨᱮᱭᱟᱜ 23 ᱨᱮ ᱢᱮᱱᱟᱜ ᱠᱟᱱᱟ, "ᱛᱩᱢ ᱢᱩᱡᱷᱮ ᱡᱟᱱᱛᱮ ᱛᱚ ᱦᱳ ᱞᱮᱠᱤᱱ ᱥᱚᱢᱟᱡᱽᱛᱮ ᱱᱟᱦᱤᱸ ᱦᱳ᱾" ᱟᱫᱚ ᱚᱱᱠᱟ ᱜᱮ ᱮᱠᱮᱱ ᱵᱟᱰᱟᱭ ᱥᱩᱢᱩᱝ ᱫᱚ ᱵᱟᱝ, ᱯᱨᱚᱵᱷᱩ ᱡᱤᱥᱩ ᱢᱟᱹᱥᱤᱢ ᱵᱟᱰᱟᱭ ᱫᱮ ᱠᱟᱱ ᱠᱷᱟᱱ ᱢᱚᱡᱽ ᱛᱮ ᱟᱢ ᱵᱟᱰᱟᱭ ᱩᱨᱩᱢᱮ ᱢᱮ᱾ ᱚᱱᱟ ᱠᱟᱛᱮ ᱟᱢ ᱵᱟᱰᱟᱭ ᱫᱟᱲᱮᱭᱟᱜᱼᱟ ᱯᱨᱚᱵᱷᱩ ᱡᱤᱥᱩ ᱢᱟᱹᱥᱤ ᱥᱟᱹᱨᱤ ᱤᱧᱮ ᱫᱩᱞᱟᱹᱲ ᱫᱤᱧ ᱠᱟᱱᱟ ᱥᱮ ᱵᱟᱭ ᱫᱩᱞᱟᱹᱲ ᱫᱤᱧ ᱠᱟᱱᱟ᱾ ᱟᱵᱚ ᱢᱚᱡᱽ ᱛᱮ ᱤᱥᱚᱨᱟᱜ ᱠᱟᱛᱷᱟ ᱵᱟᱵᱚᱱ ᱯᱟᱲᱦᱟᱣ ᱠᱟᱜᱼᱟ, ᱠᱷᱟᱹᱞᱤ ᱦᱚᱲ ᱧᱮᱞ ᱛᱮᱵᱚᱱ ᱤᱥᱟᱹᱭᱚᱜ ᱠᱟᱱᱟ᱾ ᱢᱮᱱ ᱚᱱᱠᱟ ᱞᱮᱠᱟᱛᱮ ᱟᱵᱚ ᱢᱟᱹᱥᱤ ᱥᱚᱢᱟᱡᱽ ᱨᱮ ᱟᱵᱚᱣᱟᱜ ᱞᱟᱡᱟ ᱯᱟᱲᱟᱣ ᱦᱩᱭᱩᱜ ᱠᱟᱱᱟ᱾ ᱟᱭᱢᱟ ᱦᱚᱲ ᱠᱚᱫᱚ ᱡᱤᱥᱩ ᱢᱟᱹᱥᱤ ᱵᱟᱰᱟᱭ ᱠᱟᱛᱮ ᱠᱚ ᱨᱩᱣᱟᱹᱲ ᱠᱟᱱᱟ᱾ ᱟᱭᱢᱟ ᱦᱚᱲ ᱠᱚᱫᱚ ᱡᱟᱦᱟᱸᱭ ᱢᱟᱹᱥᱤ ᱨᱮ ᱯᱟᱠᱟ ᱴᱷᱤᱠ ᱛᱮ ᱡᱤᱥᱩ ᱢᱟᱹᱥᱤᱭᱟᱜ ᱫᱩᱞᱟᱹᱲ ᱠᱚ ᱵᱟᱰᱟᱭᱮᱫ ᱠᱷᱟᱡ, ᱛᱚᱵᱮ ᱫᱚ ᱢᱚᱡᱽ ᱛᱮᱠᱚ ᱫᱷᱚᱨᱚᱢ ᱡᱤᱭᱚᱱ ᱠᱚ ᱦᱟᱨᱟ ᱵᱩᱨᱩᱜ ᱠᱟᱱᱟ᱾ ᱡᱟᱦᱟᱸᱭ ᱠᱚᱫᱚ ᱦᱚᱲ ᱧᱮᱞ ᱛᱮ ᱡᱤᱥᱩ ᱢᱟᱹᱥᱤ ᱠᱚ ᱵᱟᱰᱟᱭ ᱫᱮ ᱠᱟᱱᱟ, ᱦᱮᱸ, ᱟᱹᱰᱤ ᱢᱚᱡᱽ ᱡᱟᱢᱠᱟᱣ ᱮᱱᱮᱡ ᱥᱚᱜᱚᱭ ᱢᱮᱱᱟᱜᱼᱟ, ᱚᱱᱟ ᱧᱮᱞ ᱠᱟᱛᱮ ᱡᱟᱦᱟᱸᱭ ᱠᱚ ᱵᱟᱰᱟᱭ ᱫᱮ ᱠᱟᱱ ᱠᱷᱟᱱ ᱩᱱᱠᱩ ᱫᱚᱠᱚ ᱨᱩᱣᱟᱹᱲ ᱠᱟᱱ ᱜᱮᱭᱟ᱾ ᱟᱨ ᱱᱚᱣᱟ ᱨᱮ ᱠᱳᱭ ᱫᱚᱦᱨᱟᱭ ᱵᱟᱹᱱᱩᱜᱼᱟ᱾ ᱟᱨ ᱟᱥ ᱢᱮᱱᱟᱜᱼᱟ ᱟᱯᱮ ᱠᱚᱴᱷᱮᱱ, ᱡᱟᱦᱟᱸᱭ ᱡᱤᱥᱩ ᱢᱟᱹᱥᱤ ᱨᱮ ᱯᱟᱠᱟ ᱢᱚᱱᱮᱛᱮ ᱡᱤᱥᱩ ᱢᱟᱹᱥᱤ ᱵᱚᱱ ᱵᱟᱰᱟᱭ ᱫᱮ ᱠᱟᱱ ᱠᱷᱟᱱ, ᱦᱚᱲ ᱧᱮᱞ ᱛᱮᱫᱚ ᱟᱞᱚᱵᱚᱱ ᱤᱥᱟᱹᱭᱚᱜᱼᱟ ᱡᱮ ᱯᱷᱟᱞᱱᱟ ᱦᱚᱲ ᱫᱚ ᱟᱹᱰᱤ ᱢᱚᱡᱽ ᱠᱚ ᱛᱟᱦᱮᱱ ᱠᱟᱱᱟ᱾ ᱯᱨᱚᱵᱷᱩ ᱡᱤᱥᱩ ᱢᱟᱹᱥᱤ ᱢᱮᱱᱮᱫ ᱠᱟᱱᱟ ᱵᱚᱞᱮ, ᱟᱢ ᱪᱟᱠᱷᱟ ᱟᱹᱭᱠᱟᱹᱣᱧ ᱢᱮ᱾ ᱥᱚᱥᱛᱚᱨ ᱵᱚᱱ ᱯᱟᱲᱦᱟᱣ ᱞᱮᱠᱷᱟᱱ ᱢᱮᱱᱮᱫ ᱠᱟᱱᱟ, ᱪᱟᱠᱷᱟ ᱟᱹᱭᱠᱟᱹᱣᱧ ᱢᱮ᱾ ᱚᱱᱟᱛᱮ ᱡᱤᱥᱩ ᱢᱟᱹᱥᱤᱭᱟᱜ ᱫᱩᱞᱟᱹᱲ ᱯᱟᱹᱦᱤᱞ ᱛᱮ ᱢᱚᱡᱽ ᱛᱮᱵᱚᱱ ᱵᱟᱰᱟᱭ ᱞᱟᱦᱟᱭᱟ, ᱤᱱᱟᱹ ᱠᱟᱛᱮ ᱵᱚᱱ ᱡᱤᱥᱩ ᱢᱟᱹᱥᱤ ᱨᱮᱵᱚᱱ ᱯᱟᱹᱛᱭᱟᱹᱜᱼᱟ, ᱤᱱᱟᱹ ᱠᱟᱛᱮ ᱵᱟᱯᱛᱤᱥᱢᱟ ᱵᱚᱱ ᱦᱟᱛᱟᱣᱟ᱾ ᱦᱚᱲ ᱞᱟᱹᱭᱛᱮ ᱡᱮ ᱦᱚᱲᱮ ᱢᱮᱛᱟ ᱵᱚᱱ ᱠᱟᱱᱟ, "ᱫᱮᱞᱟ ᱤᱥᱟᱹᱭᱚᱜ ᱢᱮ", ᱚᱱᱠᱟ ᱢᱮᱱ ᱠᱟᱛᱮ ᱟᱞᱚᱵᱚᱱ ᱤᱥᱟᱹᱭᱚᱜ ᱢᱟ᱾ ᱡᱮ ᱡᱤᱥᱩ ᱢᱟᱹᱥᱤ ᱟᱢ ᱛᱮ, ᱟᱢ ᱢᱚᱱᱮ ᱚᱱᱛᱚᱨ ᱮᱱᱛᱮ ᱣᱟᱪᱚᱱ ᱢᱮᱱᱮᱫ ᱠᱟᱱᱟ, "ᱡᱳ ᱢᱩᱡᱷᱮ ᱡᱟᱱᱛᱟ ᱦᱮ", ᱮᱱᱛᱮ ᱟᱢ ᱯᱟᱹᱦᱤᱞ ᱵᱟᱰᱟᱭᱮᱢ, ᱟᱨ ᱤᱱᱟᱹ ᱠᱟᱛᱮ ᱵᱟᱫᱽ ᱨᱮ ᱡᱤᱥᱩ ᱢᱟᱹᱥᱤ ᱨᱮᱢ ᱛᱟᱲᱟᱢᱟ᱾ ᱟᱨ ᱦᱚᱲ ᱠᱚ ᱢᱮᱱᱟ ᱢᱟᱹᱥᱤ ᱡᱤᱵᱚᱱ ᱫᱚ ᱟᱹᱰᱤ ᱥᱩᱠ ᱜᱮᱭᱟ, ᱢᱮᱱᱠᱷᱟᱱ ᱡᱤᱥᱩ ᱢᱟᱹᱥᱤᱢ ᱵᱟᱰᱟᱭ ᱞᱮᱠᱷᱟᱱ ᱫᱩᱠ ᱨᱮᱦᱚᱸ ᱥᱩᱠᱮᱢ ᱛᱟᱦᱮᱱᱟ᱾ ᱢᱮᱱᱠᱷᱟᱱ ᱦᱚᱲᱟᱜ ᱞᱟᱹᱭ ᱞᱮᱠᱟ ᱫᱚ ᱵᱟᱝ ᱠᱟᱱᱟ᱾ ᱡᱤᱥᱩ ᱢᱟᱹᱥᱤᱢ ᱵᱟᱰᱟᱭ ᱠᱮᱫᱮᱭᱟ, ᱨᱚᱲ ᱞᱮᱠᱟ ᱫᱚ ᱵᱟᱹᱱᱩᱜᱼᱟ, ᱢᱮᱱᱠᱷᱟᱱ ᱡᱤᱥᱩ ᱢᱟᱹᱥᱤᱢ ᱵᱟᱰᱟᱭ ᱞᱮᱠᱷᱟᱱ ᱟᱭᱢᱟ ᱫᱩᱠ ᱠᱚᱥᱴᱚ ᱦᱤᱡᱩᱜᱼᱟ᱾ ᱮᱱᱛᱮ ᱤᱥᱚᱨᱟᱜ ᱠᱟᱛᱷᱟ ᱨᱮ ᱢᱮᱱᱮᱫ ᱠᱟᱱᱟ, ᱟᱭᱢᱟ ᱠᱚ ᱥᱟᱱᱛᱟᱣ ᱯᱮᱭᱟ, ᱟᱨ ᱥᱟᱱᱛᱟᱣᱱᱟ ᱦᱤᱡᱩᱜ ᱠᱟᱱᱟ, ᱟᱨ ᱚᱱᱟ ᱠᱚ ᱠᱷᱚᱱ ᱵᱟᱧᱪᱟᱣ ᱞᱟᱹᱜᱤᱫ ᱯᱨᱚᱵᱷᱩ ᱡᱤᱥᱩ ᱢᱟᱹᱥᱤ ᱢᱮᱱᱟᱭᱟ᱾ ᱟᱨ ᱩᱱᱤ ᱵᱟᱰᱟᱭ ᱞᱮᱠᱷᱟᱱ ᱥᱟᱱᱟᱢ ᱫᱩᱠ ᱛᱟᱠᱞᱤᱯ ᱫᱚ ᱪᱟᱵᱟᱜᱼᱟ᱾ ᱟᱨ ᱱᱚᱣᱟ ᱠᱟᱛᱷᱟ ᱨᱮᱫᱚ ᱚᱠᱟ ᱱᱚᱣᱟ ᱠᱮᱨᱟᱞᱟ ᱨᱮᱭᱟᱜ ᱚᱠᱟ ᱠᱟᱴᱟᱯᱚᱱᱟ ᱵᱟᱡᱟᱨ ᱠᱟᱱᱟ, ᱟᱨ ᱱᱚᱣᱟ ᱫᱚ ᱟᱹᱰᱤ ᱡᱚᱛᱚ ᱦᱚᱲ ᱠᱚ ᱵᱟᱲᱟᱭ ᱜᱮᱭᱟ, ᱠᱮᱨᱟᱞᱟ ᱨᱮ ᱛᱤᱱᱟᱹᱜ ᱠᱚ ᱦᱤᱡᱩᱜ ᱠᱟᱱᱟ, ᱠᱟᱴᱟᱯᱚᱱᱟ ᱡᱚᱛᱚ ᱠᱚ ᱵᱟᱲᱟᱭ ᱜᱮᱭᱟ᱾ ᱦᱮᱸ᱾ ᱟᱨ ᱱᱚᱣᱟ ᱚᱠᱟ ᱥᱟᱱᱛᱟᱲ ᱛᱮ ᱱᱚᱣᱟ ᱜᱤᱨᱡᱟᱹ ᱥᱮ ᱦᱤᱱᱫᱤ ᱥᱩᱢᱩᱝ ᱦᱩᱭᱩᱜ ᱠᱟᱱᱟ, ᱦᱮᱸ᱾ ᱟᱨ ᱮᱴᱟᱜ ᱮᱴᱟᱜ ᱵᱷᱟᱥᱟ ᱦᱩᱭᱩᱜ ᱠᱟᱱ ᱜᱮᱭᱟ᱾ ᱦᱮᱸ᱾ ᱟᱫᱚ ᱱᱚᱣᱟ ᱟᱵᱚᱣᱟᱜ ᱥᱟᱱᱛᱟᱞᱤ ᱵᱷᱟᱥᱟ ᱥᱮ ᱱᱚᱣᱟ ᱦᱤᱱᱫᱤ, ᱛᱤᱱᱟᱹᱜ ᱵᱚᱪᱷᱚᱨ ᱠᱷᱚᱱ ᱟᱢ ᱫᱚ ᱱᱚᱣᱟᱢ ᱱᱚᱰᱮᱢ ᱧᱮᱞ ᱟᱹᱜᱩᱭᱮᱫ ᱠᱟᱱᱟ? ᱣᱟᱭᱥᱮ ᱚᱱᱟᱧ ᱞᱟᱹᱭ ᱠᱮᱫ ᱞᱮᱠᱟ ᱤᱧᱟᱹᱜ ᱜᱚᱦᱟ ᱫᱚ ᱟᱹᱰᱤ ᱡᱤᱞᱤᱧ ᱜᱮᱭᱟ, ᱢᱮᱱᱠᱷᱟᱱ ᱚᱲᱟᱜ ᱥᱮᱫ ᱨᱮᱦᱚᱸ ᱥᱮᱣᱠᱟᱭ ᱠᱟᱹᱢᱤ ᱨᱮᱜᱤᱧ ᱛᱟᱦᱮᱸ ᱠᱟᱱᱟ᱾ 3 ᱵᱚᱪᱷᱚᱨ CSI ᱜᱤᱨᱡᱟᱹ ᱨᱮ ᱢᱤᱫᱴᱮᱱ ᱥᱮᱣᱚᱠ ᱞᱮᱠᱟᱧ ᱛᱟᱦᱮᱸ ᱠᱟᱱᱟ᱾ ᱢᱮᱱᱠᱷᱟᱱ ᱤᱥᱚᱨ ᱵᱟ ᱚᱱᱮ ᱞᱮᱠᱟ ᱢᱮᱱ ᱞᱮᱠᱟ ᱥᱮᱣᱚᱠ ᱢᱮ ᱥᱮᱣᱚᱠ, ᱢᱮᱱᱠᱷᱟᱱ ᱯᱟᱠᱟ ᱥᱮᱣᱚᱠ ᱵᱟᱹᱧ ᱛᱟᱦᱮᱸ ᱠᱟᱱᱟ᱾ ᱛᱤᱨᱮ ᱠᱮᱨᱟᱞ ᱛᱮ ᱚᱱᱠᱟ ᱚᱱᱟ ᱢᱩᱥᱠᱤᱞ ᱦᱮᱡ ᱯᱟᱲᱟᱣᱮᱱ ᱠᱷᱟᱱ ᱱᱚᱣᱟ ᱥᱮᱣᱟ ᱠᱟᱹᱢᱤ ᱠᱚ ᱵᱟᱹᱜᱤ ᱠᱟᱛᱮ ᱠᱮᱨᱟᱞ ᱛᱮ ᱦᱮᱡ ᱦᱩᱭᱱᱟ᱾ ᱯᱟᱥᱮᱡ ᱤᱥᱚᱨᱟᱜ ᱭᱳᱡᱚᱱᱟ ᱛᱟᱦᱮᱸ ᱠᱟᱱᱟ, ᱚᱱᱟᱛᱮ ᱡᱟᱹᱱᱤᱡ ᱱᱚᱛᱮ ᱨᱮᱦᱚᱸ ᱱᱚᱣᱟ ᱠᱚ ᱠᱟᱹᱢᱤ ᱜᱤᱧ ᱧᱟᱢ ᱠᱮᱫᱟ᱾ ᱟᱨ ᱤᱥᱚᱨᱟᱜ ᱥᱮᱣᱟ ᱠᱟᱹᱢᱤᱧ ᱧᱟᱢ ᱠᱮᱫᱟ᱾ ᱟᱨ ᱱᱚᱜᱼᱚᱭ ᱤᱥᱚᱨᱟᱜ ᱥᱮᱣᱟ ᱠᱟᱹᱢᱤ ᱱᱚᱜᱼᱚᱭ 2020 ᱠᱷᱚᱱ ᱤᱧ ᱫᱚ ᱢᱤᱱᱟᱹᱧᱟ᱾ 2020 ᱠᱷᱚᱱ 2024 ᱦᱟᱹᱵᱤᱡ ᱱᱚᱜᱼᱚᱭ ᱱᱚᱛᱮ ᱨᱮᱜᱮ ᱢᱤᱱᱟᱹᱧᱟ᱾ ᱟᱨ ᱤᱥᱚᱨᱟᱜ ᱫᱟᱭᱟᱛᱮ ᱟᱹᱰᱤ ᱢᱚᱡᱽ ᱥᱮᱣᱟ ᱠᱟᱹᱢᱤ ᱦᱩᱭᱩᱜ ᱠᱟᱱᱟ᱾ ᱟᱨ ᱤᱥᱚᱨᱮ ᱥᱟᱨᱦᱟᱣ ᱠᱚᱜ ᱢᱟ, ᱱᱚᱝᱠᱟ ᱜᱮ ᱛᱤᱱᱟᱹᱜ ᱡᱷᱟᱲᱠᱷᱚᱸᱰ ᱫᱤᱥᱚᱢ, ᱵᱤᱦᱟᱨ ᱠᱷᱚᱱ, ᱟᱥᱟᱢ ᱠᱷᱚᱱ ᱡᱟᱦᱟᱸᱭ ᱠᱚᱫᱚ ᱢᱟᱹᱥᱤ ᱵᱚᱭᱦᱟ ᱠᱚ ᱤᱥᱚᱨ ᱥᱟᱨᱦᱟᱣ ᱞᱟᱹᱜᱤᱫ ᱛᱮ ᱠᱚ ᱥᱮᱸᱫᱽᱨᱟᱭᱮᱫ ᱠᱟᱱᱟ ᱡᱮ ᱚᱠᱟᱨᱮ ᱤᱥᱚᱨ ᱞᱮ ᱥᱟᱨᱦᱟᱣ ᱠᱮᱭᱟ ᱥᱮ ᱥᱮᱣᱟ ᱠᱮᱭᱟᱞᱮ᱾ ᱟᱫᱚ ᱟᱥ ᱠᱚ ᱢᱮᱱᱟᱜᱼᱟ, ᱡᱟᱦᱟᱸᱭ ᱠᱚᱫᱚ ᱠᱟᱹᱢᱤ ᱡᱚᱝ ᱞᱟᱹᱜᱤᱫ ᱵᱚᱱ ᱦᱤᱡᱩᱜ ᱠᱟᱱᱟ ᱠᱮᱨᱟᱞᱟ ᱠᱟᱴᱟᱯᱟᱱᱟ ᱛᱮ, ᱱᱚᱰᱮ ᱤᱥᱚᱨ ᱥᱟᱨᱦᱟᱣ ᱞᱟᱹᱜᱤᱫ ᱵᱚᱱ ᱦᱮᱡ ᱫᱟᱲᱮ ᱠᱮᱭᱟ᱾ ᱮᱱᱛᱮ ᱢᱮᱱᱮᱫ ᱠᱟᱱᱟ ᱵᱚᱪᱚᱱ ᱨᱮ, ᱤᱥᱚᱨ ᱵᱟ ᱡᱤᱨᱟᱹᱜ ᱢᱟᱦᱟ ᱫᱤᱱ ᱟᱵᱚ ᱞᱟᱹᱜᱤᱫ ᱮ ᱵᱮᱱᱟᱣ ᱠᱟᱫᱟ᱾ ᱟᱨ ᱚᱱᱟ ᱤᱭᱟᱹᱛᱮ ᱤᱥᱚᱨ ᱵᱟ ᱫᱤᱥᱟᱹᱭ ᱛᱩᱞᱩᱡ ᱟᱵᱚ ᱱᱚᱰᱮ ᱵᱚᱱ ᱦᱤᱡᱩᱜᱼᱟ᱾ ᱡᱟᱣᱜᱮ ᱱᱚᱝᱠᱟ ᱟᱴᱷᱣᱟᱨ ᱦᱤᱞᱳᱜ ᱦᱚᱸ ᱤᱥᱚᱨ ᱥᱟᱨᱦᱟᱣ ᱦᱩᱭᱩᱜ ᱠᱟᱱᱟ, ᱵᱩᱫᱷᱵᱟᱨ ᱦᱤᱞᱳᱜ ᱟᱹᱭᱩᱵ ᱥᱮᱫ ᱦᱚᱸ ᱦᱩᱭᱩᱜ ᱠᱟᱱᱟ, ᱥᱚᱱᱤᱵᱟᱨ ᱦᱤᱞᱳᱜ ᱟᱹᱭᱩᱵ ᱦᱚᱸ᱾ ᱟᱨ ᱱᱚᱝᱠᱟ ᱦᱳᱣᱟᱴᱥᱮᱯ ᱜᱨᱩᱯ ᱦᱚᱸ ᱢᱮᱱᱟᱜᱼᱟ, ᱡᱟᱦᱟᱸᱭ ᱠᱚᱫᱚ ᱠᱚᱭᱡᱚᱝ ᱨᱮᱭᱟᱜ ᱢᱮᱱᱟᱜ ᱠᱷᱟᱱ ᱚᱱᱟ ᱦᱳᱣᱟᱴᱥᱮᱯ ᱜᱨᱩᱯ ᱨᱮᱞᱮ ᱮᱰ ᱮᱫ ᱠᱚᱣᱟ᱾ ᱩᱱᱠᱩ ᱠᱚᱭᱡᱚᱝ ᱵᱤᱥᱚᱭ ᱠᱚᱠᱚ ᱦᱳᱣᱟᱴᱥᱮᱯ ᱜᱨᱩᱯ ᱨᱮᱠᱚ ᱞᱟᱹᱭᱟ, ᱟᱨ ᱩᱱᱠᱩ ᱞᱟᱹᱜᱤᱫ ᱛᱮ ᱥᱟᱢᱩᱦᱤᱠ ᱯᱨᱟᱨᱛᱷᱚᱱᱟ ᱦᱩᱭᱩᱜ ᱠᱟᱱᱟ ᱵᱩᱫᱷᱵᱟᱨ ᱟᱹᱭᱩᱵ ᱟᱨ ᱥᱚᱱᱤᱵᱟᱨ ᱟᱹᱭᱩᱵ ᱥᱮᱫ᱾ ᱴᱷᱤᱠ ᱜᱮᱭᱟ, ᱱᱤᱛ ᱫᱚ ᱟᱹᱰᱤ ᱟᱭᱢᱟ ᱥᱟᱨᱦᱟᱣ ᱤᱧ ᱮᱢᱟᱭ ᱠᱟᱱᱟ ᱟᱨ ᱱᱚᱣᱟ ᱫᱟᱢᱟᱱ ᱠᱟᱛᱷᱟ ᱞᱟᱹᱜᱤᱫ ᱛᱮ᱾ ᱟᱫᱚ ᱜᱟᱛᱮ ᱠᱚ, ᱱᱚᱣᱟ ᱠᱮᱨᱟᱞᱟ ᱫᱤᱥᱚᱢ ᱨᱮ ᱚᱠᱚᱭ ᱠᱚ ᱢᱮᱱᱟᱜ ᱯᱮ ᱛᱟᱵᱚᱱᱟ, ᱡᱟᱦᱟᱱᱟᱜ ᱡᱟᱭᱜᱟ ᱨᱮᱜᱮ ᱯᱮ ᱠᱟᱹᱢᱤ ᱠᱟᱱᱟ ᱟᱨ ᱟᱵᱚᱣᱟᱜ ᱵᱷᱟᱥᱟ ᱞᱮᱠᱟᱛᱮ ᱡᱩᱫᱤ ᱤᱥᱚᱨ ᱚᱬᱦᱮ ᱥᱟᱨᱦᱟᱣ ᱥᱮ ᱡᱤᱥᱩ ᱵᱟᱵᱟᱧᱪᱟᱣᱤᱡ ᱫᱮᱵᱟ ᱥᱮᱵᱟ ᱨᱮᱭᱟᱜ ᱟᱵᱚ ᱥᱚᱢᱚᱭ ᱵᱟᱵᱚᱱ ᱧᱟᱢᱮᱫ ᱠᱟᱱᱟ ᱥᱮ ᱚᱱᱠᱟᱱ ᱴᱷᱟᱹᱭ ᱵᱟᱯᱮ ᱧᱟᱢᱮᱫ ᱠᱟᱱᱟ, ᱱᱚᱣᱟ ᱠᱟᱴᱟᱯᱟᱱᱟ ᱵᱟᱡᱟᱨ ᱯᱮ ᱦᱮᱡ ᱫᱟᱲᱮᱭᱟᱜᱼᱟ ᱟᱨ ᱟᱵᱚᱣᱟᱜ ᱵᱷᱟᱥᱟ ᱞᱮᱠᱟᱛᱮ ᱤᱥᱚᱨ ᱫᱮᱵᱟ ᱥᱮᱵᱟ ᱯᱮ ᱮᱢ ᱫᱟᱲᱮᱭᱟᱜᱼᱟ, ᱦᱮᱸ ᱥᱮ ᱵᱟᱝ? ᱦᱮᱸ, ᱟᱭᱢᱟ ᱠᱚᱫᱚ ᱧᱩ ᱵᱩᱞ ᱠᱟᱛᱮ ᱵᱚᱱ ᱧᱮᱞᱮᱫ ᱠᱟᱱᱟ, ᱱᱤᱭᱩᱡᱽ ᱠᱚᱨᱮ ᱦᱚᱸᱠᱚ ᱮᱢ ᱵᱟᱲᱟᱭᱮᱫ ᱠᱟᱱᱟ ᱡᱮ ᱵᱚᱞᱮ ᱡᱷᱟᱲᱠᱷᱚᱸᱰ ᱨᱮᱱ ᱦᱚᱲ ᱠᱚ ᱫᱟᱞᱮᱫ ᱠᱚᱣᱟ᱾ ᱢᱮᱱᱠᱷᱟᱱ ᱚᱱᱠᱟ ᱛᱷᱟᱱᱟ ᱯᱩᱞᱤᱥ ᱠᱚᱨᱮ ᱦᱚᱸ ᱟᱞᱮ ᱞᱮ ᱥᱮᱱ ᱵᱟᱲᱟᱣ ᱠᱟᱱᱟ᱾ ᱯᱟᱥᱮᱡ ᱟᱭᱢᱟ ᱦᱚᱲ ᱤᱭᱩᱴᱩᱵᱽ ᱨᱮᱯᱮ ᱧᱮᱞ ᱵᱟᱲᱟᱣ ᱠᱟᱫᱤᱧᱟ ᱡᱮ ᱢᱤᱫᱴᱮᱱ ᱦᱚᱲ ᱠᱚ ᱫᱟᱞ ᱠᱮᱫᱮ ᱛᱟᱦᱮᱸᱫ, ᱢᱮᱱᱠᱷᱟᱱ ᱚᱱᱟ ᱨᱮ ᱤᱱᱯᱷᱚᱨᱢᱮᱥᱚᱱ ᱤᱧ ᱮᱢᱟᱫ ᱯᱮ ᱛᱟᱦᱮᱱᱟ ᱡᱮ ᱧᱩ ᱵᱩᱞ ᱠᱟᱛᱮ ᱦᱚᱲ ᱠᱚ ᱟᱹᱰᱤ ᱵᱟᱹᱲᱤᱡ ᱠᱚ ᱠᱟᱸᱰᱮᱫ ᱠᱟᱱᱟ, ᱚᱱᱟ ᱤᱭᱟᱹᱛᱮ ᱯᱩᱞᱤᱥ ᱠᱚᱠᱚ ᱫᱟᱞᱮᱫ ᱠᱚᱣᱟ᱾ ᱱᱚᱣᱟ ᱫᱚ ᱮᱲᱮ ᱠᱟᱛᱷᱟ ᱫᱚ ᱵᱟᱝ ᱠᱟᱱᱟ, ᱥᱟᱹᱨᱤ ᱠᱟᱱ ᱜᱮᱭᱟ᱾ ᱟᱨ ᱟᱞᱮ ᱠᱚᱣᱟᱜ ᱢᱮᱱ ᱡᱚᱝ ᱢᱮᱱᱟᱜᱼᱟ ᱡᱮ ᱥᱟᱱᱛᱟᱲ ᱦᱚᱲ ᱠᱚ ᱛᱤᱱᱟᱹᱜ ᱠᱚᱵᱚᱱ ᱠᱟᱹᱢᱤ ᱵᱚᱱ ᱦᱤᱡᱩᱜ ᱠᱟᱱᱟ, ᱠᱟᱹᱢᱤ ᱠᱟᱛᱮ ᱯᱚᱭᱥᱟ ᱠᱟᱢᱟᱣ ᱞᱟᱹᱜᱤᱫ ᱵᱚᱱ ᱦᱤᱡᱩᱜ ᱠᱟᱱᱟ, ᱵᱤᱪᱠᱚᱢ ᱟᱵᱚᱣᱟᱜ ᱯᱚᱭᱥᱟ ᱯᱟᱹᱨᱣᱟᱹ ᱵᱷᱟᱹᱴᱤ ᱨᱮ ᱟᱞᱚᱵᱚᱱ ᱫᱚᱦᱚ ᱦᱚᱴᱚ ᱠᱟᱜᱼᱟ᱾ ᱯᱚᱭᱥᱟ ᱵᱚᱱ ᱠᱟᱢᱟᱣᱟ ᱟᱨ ᱵᱚᱱ ᱨᱩᱣᱟᱹᱲᱟ, ᱮᱱᱛᱮ ᱟᱵᱚᱣᱟᱜ ᱜᱷᱟᱨᱚᱸᱡᱽ ᱞᱟᱹᱜᱤᱫ ᱵᱚᱱ ᱠᱟᱹᱢᱤ ᱞᱟᱹᱜᱤᱫ ᱠᱮᱨᱟᱞᱟ ᱵᱚᱱ ᱦᱤᱡᱩᱜ ᱠᱟᱱᱟ᱾ ᱟᱫᱚ ᱵᱤᱪᱠᱚᱢ ᱠᱮᱨᱟᱞᱟ ᱵᱚᱱ ᱦᱮᱡ ᱠᱟᱱ ᱠᱷᱟᱱ ᱢᱚᱡᱽ ᱛᱮ ᱠᱟᱹᱢᱤ ᱠᱟᱛᱮ ᱵᱚᱱ ᱨᱩᱣᱟᱹᱲᱟ, ᱟᱞᱚᱵᱚᱱ ᱧᱩ ᱯᱟᱹᱨᱣᱟᱹ ᱦᱟᱺᱰᱤ ᱨᱮᱵᱚᱱ ᱛᱟᱦᱮᱱᱟ᱾ ᱟᱨ ᱟᱵᱚᱣᱟᱜ ᱜᱷᱟᱨᱚᱸᱡᱽ ᱜᱮ ᱵᱟᱹᱲᱤᱡ ᱪᱟᱞᱟᱜ ᱠᱟᱱᱟ᱾ ᱟᱨ ᱠᱷᱟᱥ ᱠᱟᱨᱛᱮ ᱵᱟᱹᱧ ᱢᱮᱱᱫᱟ ᱮᱠᱮᱱ ᱢᱟᱹᱥᱤ ᱦᱚᱲ ᱞᱟᱹᱜᱤᱫ ᱛᱮ, ᱡᱟᱦᱟᱸᱭ ᱡᱤᱥᱩ ᱢᱟᱹᱥᱤ ᱵᱟᱵᱚᱱ ᱵᱟᱰᱟᱭ ᱠᱟᱫᱮ ᱩᱱᱠᱩ ᱦᱚᱲ ᱦᱚᱸ ᱟᱵᱚᱣᱟᱜ ᱭᱳᱡᱚᱱᱟ ᱠᱟᱱᱟ ᱡᱮ ᱤᱧᱟᱹᱜ ᱜᱷᱟᱨᱚᱸᱡᱽ ᱨᱮ ᱥᱩᱞᱩᱠ ᱪᱤᱠᱟ ᱛᱟᱦᱮᱱᱟ, ᱚᱱᱟ ᱞᱟᱹᱜᱤᱫ ᱛᱮ ᱠᱟᱹᱢᱤ ᱵᱚᱱ ᱦᱮᱡ ᱟᱠᱟᱱᱟ᱾ ᱟᱫᱚ ᱡᱮᱢᱚᱱ ᱟᱵᱚᱣᱟᱜ ᱯᱚᱭᱥᱟ ᱧᱩ ᱵᱩᱞ ᱨᱮ ᱟᱞᱚᱵᱚᱱ ᱠᱷᱚᱨᱪᱟᱭᱟ ᱟᱨ ᱟᱵᱚᱣᱟᱜ ᱞᱟᱭᱤᱯᱷ ᱡᱮᱢᱚᱱ ᱢᱚᱡᱽ ᱪᱟᱞᱟᱜ ᱛᱟᱵᱚᱱ᱾ ᱥᱟᱱᱛᱟᱲ ᱦᱚᱯᱚᱱ ᱟᱹᱰᱤ ᱵᱚᱱ ᱛᱟᱭᱱᱚᱢ ᱠᱟᱱᱟ, ᱡᱮᱢᱚᱱ ᱟᱨ ᱞᱟᱦᱟ ᱥᱮᱫ ᱛᱟᱲᱟᱢ ᱞᱟᱹᱜᱤᱫ ᱵᱚᱱ ᱠᱩᱨᱩᱢᱩᱴᱩᱭᱟ, ᱱᱚᱣᱟ ᱜᱮ ᱤᱧ ᱫᱚᱧ ᱢᱮᱱ ᱠᱮᱭᱟ᱾ ᱴᱷᱤᱠ ᱜᱮᱭᱟ ᱜᱟᱛᱮ ᱠᱚ, ᱟᱹᱰᱤ ᱟᱭᱢᱟ ᱥᱟᱨᱦᱟᱣ ᱱᱩᱭ ᱫᱟᱫᱟᱧ ᱮᱢᱟᱭ ᱠᱟᱱᱟ᱾ ᱟᱭᱢᱟ ᱥᱟᱨᱦᱟᱣ ᱫᱟᱫᱟ, ᱟᱢᱟᱜ ᱫᱟᱢᱟᱱ ᱠᱟᱛᱷᱟ ᱞᱟᱹᱜᱤᱫ ᱛᱮ᱾ ᱟᱹᱰᱤ ᱥᱟᱨᱦᱟᱣ᱾ ᱴᱷᱤᱠ᱾ ᱟᱢᱟᱜ ᱠᱟᱛᱷᱟ ᱛᱮ ᱟᱹᱰᱤ ᱜᱟᱱ ᱦᱚᱲ ᱩᱥᱠᱩᱨ ᱠᱟᱛᱷᱟ ᱠᱚ ᱧᱟᱢᱟ᱾ ᱟᱹᱰᱤ ᱢᱚᱡᱽ, ᱟᱹᱰᱤ, ᱟᱹᱰᱤ, ᱢᱮᱱᱠᱷᱟᱱ ᱥᱚᱢᱚᱭ ᱵᱟᱝ ᱤᱭᱟᱹᱛᱮ ᱤᱧᱟᱹᱜ ᱵᱤᱥᱛᱟᱨ ᱜᱚᱦᱟ ᱵᱟᱹᱧ ᱞᱟᱹᱭ ᱫᱟᱲᱮᱭᱟᱯᱮ ᱠᱟᱱᱟ, ᱢᱮᱱᱠᱷᱟᱱ ᱵᱟᱠᱷᱟᱱ ᱟᱹᱰᱤ ᱢᱟᱨᱟᱝ ᱜᱚᱦᱟ ᱠᱟᱱᱟ᱾ ᱪᱚᱞᱚ, ᱥᱚᱢᱚᱭ ᱦᱩᱭᱩᱜ ᱠᱷᱟᱱ ᱞᱟᱹᱭ ᱯᱮ ᱱᱟᱦᱟᱜ᱾ ᱴᱷᱤᱠ ᱜᱮᱭᱟ᱾ ᱢᱟ ᱮᱱᱠᱷᱟᱱ ᱡᱚᱛᱚ ᱠᱚ ᱡᱚᱦᱟᱨ᱾ ᱡᱚᱦᱟᱨ, ᱟᱭᱢᱟ ᱥᱟᱨᱦᱟᱣ᱾ ᱜᱟᱛᱮ ᱠᱚ, ᱯᱷᱟᱭᱱᱟᱞᱤ ᱱᱚᱜᱼᱚᱭ ᱪᱟᱨᱪ ᱠᱷᱚᱱ ᱞᱤᱧ ᱩᱰᱩᱠ ᱮᱱᱟ᱾ ᱟᱨ ᱜᱟᱛᱮ ᱠᱚ, ᱱᱚᱣᱟ 25 ᱰᱤᱥᱮᱢᱵᱚᱨ ᱞᱟᱹᱜᱤᱫ ᱟᱭᱢᱟ ᱦᱚᱲ ᱚᱸᱰᱮ ᱨᱩᱢ ᱞᱟᱹᱜᱤᱫ, ᱚᱱᱟ ᱪᱟᱨᱪ ᱞᱟᱹᱜᱤᱫ ᱠᱚ ᱛᱟᱦᱮᱸᱭᱮᱱᱟ, ᱯᱨᱳᱜᱨᱟᱢ ᱠᱚ ᱥᱟᱯᱲᱟᱣ ᱮᱫᱟ, ᱴᱷᱤᱠ ᱜᱮᱭᱟ᱾ ᱟᱨ ᱱᱚᱣᱟ 25 ᱰᱤᱥᱮᱢᱵᱚᱨ ᱞᱟᱹᱜᱤᱫ ᱛᱮ ᱮᱱᱮᱡ ᱠᱚ, ᱰᱟᱱᱥ ᱠᱚ, ᱴᱷᱤᱠ ᱜᱮᱭᱟ, ᱥᱮᱨᱮᱧ ᱠᱚᱠᱚ ᱥᱟᱯᱲᱟᱣ ᱮᱫᱟ᱾ ᱟᱫᱚ ᱚᱱᱟ ᱞᱟᱹᱜᱤᱫ ᱛᱮ ᱩᱱᱠᱩ ᱫᱚᱠᱚ ᱛᱟᱦᱮᱸᱭᱮᱱᱟ ᱚᱸᱰᱮ ᱜᱮ᱾ ᱟᱹᱞᱤᱧ ᱫᱚ ᱚᱱᱮ ᱞᱤᱧ ᱩᱰᱩᱠ ᱮᱱᱟ, ᱱᱟᱥᱛᱟ ᱦᱚᱸ ᱵᱟᱹᱞᱤᱧ ᱱᱟᱥᱛᱟ ᱞᱮᱱᱟ, ᱴᱷᱤᱠ ᱜᱮᱭᱟ᱾ ᱱᱟᱥᱛᱟ ᱫᱚᱠᱚ ᱮᱢᱚᱜ ᱠᱟᱱᱟ ᱦᱟᱨᱮᱠ ᱥᱟᱱᱰᱮ, ᱟᱨ ᱯᱟᱥᱴᱚᱨ ᱦᱚᱸ ᱵᱟᱹᱞᱤᱧ ᱧᱟᱯᱟᱢ ᱫᱟᱲᱮᱭᱟᱫᱮᱭᱟ᱾ ᱟᱫᱚ ᱦᱤᱡᱩᱜ ᱥᱟᱱᱰᱮ ᱦᱟᱸᱜ ᱧᱟᱯᱟᱢ ᱨᱮᱭᱟᱜ ᱠᱩᱨᱩᱢᱩᱴᱩ ᱦᱩᱭᱩᱜᱼᱟ᱾ ᱫᱮᱞᱟ ᱫᱚ ᱵᱟᱝ ᱵᱤᱞᱚᱢ ᱠᱟᱛᱮ ᱵᱚᱱ ᱵᱟᱡᱟᱨ ᱵᱟᱲᱟ ᱞᱮᱱ ᱜᱮ᱾ ᱧᱮᱞ ᱛᱟᱵᱚᱱ ᱯᱮ ᱜᱟᱛᱮ ᱠᱚ, ᱱᱚᱜᱼᱚᱭ ᱫᱟᱜ ᱮ ᱫᱟᱜ ᱠᱮᱫᱟ ᱥᱮ ᱯᱩᱨᱟᱹ ᱨᱳᱰ ᱠᱚ ᱱᱚᱜᱼᱚᱭ ᱰᱟᱦᱟᱨ ᱠᱚ ᱯᱮᱨᱮᱡ ᱠᱟᱱᱟ ᱫᱟᱜ ᱛᱮ, ᱴᱷᱤᱠ ᱜᱮᱭᱟ᱾ ᱟᱫᱚ ᱠᱤᱪᱨᱤᱡ ᱠᱚᱞᱤᱧ ᱛᱟᱥᱮ ᱦᱚᱴᱚ ᱠᱟᱫᱟ, ᱟᱫᱚ ᱚᱱᱟ ᱦᱟᱸᱜ ᱞᱚᱦᱚᱫ ᱮᱱ ᱛᱟᱹᱞᱤᱧ ᱥᱮ ᱪᱤᱠᱟᱹᱭᱮᱱ ᱛᱟᱹᱞᱤᱧᱟ, ᱟᱹᱰᱤ ᱢᱩᱥᱠᱤᱞᱮᱢ ᱟᱹᱭᱠᱟᱹᱣ ᱠᱮᱭᱟ᱾ ᱜᱟᱛᱮ ᱠᱚ, ᱱᱚᱜᱼᱚᱭ ᱥᱚᱵᱽᱡᱤ ᱧᱮᱞ ᱛᱟᱵᱚᱱ ᱯᱮ, ᱴᱷᱤᱠ ᱜᱮᱭᱟ? ᱟᱫᱚ ᱥᱚᱵᱽᱡᱤ ᱠᱚ ᱦᱟᱛᱟᱣ ᱦᱩᱭᱩᱜᱼᱟ᱾ ᱛᱤᱱᱟᱹᱜ ᱦᱟᱹᱨᱭᱟᱹᱲ ᱦᱟᱹᱨᱭᱟᱹᱲ ᱧᱮᱞᱚᱜ ᱠᱟᱱᱟ, ᱟᱫᱚ ᱦᱟᱹᱨᱭᱟᱹᱲ ᱫᱚ ᱛᱤᱱᱟᱹᱜ ᱢᱮᱱᱟᱜᱼᱟ, ᱩᱱᱟᱹᱜ ᱜᱮ ᱢᱟᱦᱟᱝᱜᱟ ᱢᱮᱱᱟᱜᱼᱟ, ᱴᱷᱤᱠ ᱜᱮᱭᱟ? ᱱᱩᱭ ᱵᱤᱞᱤ ᱫᱚᱠᱟᱱ ᱞᱤᱧ ᱦᱮᱡ ᱟᱠᱟᱱᱟ ᱟᱨ ᱱᱤᱛᱚᱜ ᱱᱩᱭ ᱦᱟᱲᱟᱢ ᱴᱷᱮᱡ ᱵᱤᱞᱤ ᱞᱤᱧ ᱦᱟᱛᱟᱣ ᱠᱟᱜ ᱞᱟᱹᱜᱤᱫ᱾ ᱱᱩᱭ ᱴᱷᱮᱡ ᱜᱮ ᱵᱤᱞᱤ ᱞᱤᱧ ᱦᱟᱛᱟᱣ ᱵᱟᱲᱟᱭᱟ᱾ कितना करके अभी अंडा? 6 रुपया 50 पैसा। हाँ? 6 रुपया 50। 6 रुपया 50 पैसा। 10 अंडा दीजिए। ᱜᱟᱛᱮ ᱠᱚ, ᱱᱚᱰᱮ ᱯᱮᱲᱟ ᱦᱚᱲᱤᱧ ᱧᱟᱢ ᱟᱠᱟᱫ ᱠᱚᱣᱟ᱾ ᱢᱚᱡᱽ ᱜᱮ᱾ ᱴᱷᱤᱠ ᱜᱮᱭᱟ, ᱜᱟᱞᱢᱟᱨᱟᱣ ᱵᱟᱲᱟ ᱠᱟᱜ ᱞᱮᱜᱮ ᱞᱮ ᱜᱟᱛᱮ ᱠᱚ᱾ ᱟᱨ ᱜᱟᱛᱮ ᱠᱚ, ᱧᱮᱞ ᱛᱟᱵᱚᱱ ᱯᱮ, ᱱᱤᱛᱚᱜ ᱫᱚᱭ ᱫᱟᱜ ᱮᱫᱟ ᱟᱨ ᱫᱟᱜ ᱠᱷᱟᱹᱛᱤᱨ ᱛᱮ ᱱᱚᱣᱟ ᱥᱚᱵᱽᱡᱤ ᱢᱟᱱᱰᱤ ᱨᱮ ᱟᱭᱢᱟ ᱦᱚᱲ ᱠᱚ ᱡᱟᱨᱣᱟ ᱟᱠᱟᱱᱟ᱾ ᱧᱮᱞ ᱛᱟᱵᱚᱱ ᱯᱮ, ᱮᱠᱮᱱ ᱦᱚᱲ ᱠᱟᱱᱟ ᱠᱚ ᱱᱩᱠᱩ ᱫᱚ, ᱴᱷᱤᱠ ᱜᱮᱭᱟ, ᱮᱠᱮᱱ ᱦᱚᱲ, ᱢᱤᱫᱴᱮᱱ ᱦᱚᱸ ᱮᱴᱟᱜ ᱡᱟᱹᱛ ᱫᱚ ᱵᱟᱹᱱᱩᱜ ᱠᱚᱣᱟ᱾ ᱟᱨ ᱧᱮᱞ ᱛᱟᱵᱚᱱ ᱯᱮ, ᱠᱟᱴᱟᱯᱚᱱᱟ ᱵᱟᱡᱟᱨ ᱨᱮᱭᱟᱜ ᱵᱷᱤᱲ ᱧᱮᱞ ᱛᱟᱵᱚᱱ ᱯᱮ᱾ ᱱᱩᱠᱩ ᱦᱚᱸ ᱯᱮᱲᱟ ᱦᱚᱲ ᱦᱚᱸ᱾ ᱜᱟᱛᱮ ᱠᱚ, ᱟᱨᱦᱚᱸ ᱢᱤᱫᱴᱮᱡ ᱜᱟᱛᱮ ᱠᱚᱲᱟ ᱧᱟᱯᱟᱢ ᱠᱟᱛᱮ ᱛᱟᱵᱚᱱᱟ᱾ ᱧᱩᱛᱩᱢ ᱫᱚ? ᱫᱤᱞᱤᱯ᱾ ᱫᱤᱞᱤᱯ᱾ ᱚᱠᱟ ᱨᱮᱱ ᱠᱟᱱᱟᱢ? ᱤᱧ ᱫᱚ ᱨᱟᱢᱜᱚᱲ ᱨᱮᱱ ᱠᱟᱹᱱᱟᱹᱧ, ᱯᱨᱚᱠᱷᱚᱸᱰ ᱨᱮᱱ᱾ ᱨᱟᱢᱜᱚᱲ ᱯᱨᱚᱠᱷᱚᱸᱰ ᱨᱮᱱ ᱠᱟᱱᱟᱭ᱾ ᱱᱩᱭ ᱦᱚᱸ ᱢᱤᱫᱴᱮᱱ ᱥᱟᱵᱥᱠᱨᱟᱭᱵᱟᱨ ᱠᱟᱱᱟᱭ ᱟᱹᱞᱤᱧ ᱨᱮᱱ᱾ ᱟᱨ ᱱᱩᱭ ᱦᱚᱸ ᱯᱮ ᱧᱮᱞ ᱠᱟᱫᱮ ᱜᱮ ᱱᱩᱭᱴᱟᱜ ᱢᱟ᱾ ᱤᱧ ᱫᱚ ᱢᱤᱱᱤ ᱡᱟᱶᱟᱭ ᱠᱟᱹᱱᱟᱹᱧ᱾ ᱟᱨ ᱤᱧ ᱨᱮᱱ ᱜᱟᱛᱮ ᱠᱚᱲᱟ ᱯᱷᱮᱵᱟᱨᱮᱴ᱾ ᱢᱤᱱᱤ ᱡᱟᱶᱟᱭ, ᱢᱤᱱᱤ ᱡᱟᱶᱟᱭ ᱢᱟᱱᱮ ᱟᱡ ᱵᱚᱦᱚᱜ ᱧᱩᱛᱩᱢ ᱢᱤᱱᱤ ᱠᱟᱱᱟ, ᱴᱷᱤᱠ ᱜᱮᱭᱟ? ᱢᱤᱱᱤ ᱡᱟᱶᱟᱭ ᱫᱚ᱾ ᱟᱨ ᱴᱷᱤᱠ ᱜᱮᱭᱟ, ᱱᱩᱭ ᱦᱚᱸ ᱯᱷᱚᱞᱳᱣᱟᱨ ᱠᱟᱱᱟᱭ, ᱟᱫᱚ ᱱᱚᱝᱠᱟ ᱜᱮ ᱜᱚᱲᱚ ᱥᱚᱯᱚᱦᱚᱫ ᱮᱢᱟ ᱠᱚᱣᱟ, ᱴᱷᱤᱠ ᱜᱮᱭᱟ? ᱛᱟᱦᱚᱞᱮ ᱜᱟᱛᱮ ᱠᱚ ᱟᱢᱨᱮᱱ ᱜᱟᱛᱮ ᱠᱩᱲᱤ ᱦᱮᱱᱟᱜ ᱠᱚ ᱛᱟᱢᱟ ᱥᱮ ᱵᱟᱝ? ᱜᱟᱛᱮ ᱠᱩᱲᱤ ᱫᱚ ᱦᱮᱱᱟᱜ ᱠᱚᱜᱮᱭᱟ, ᱨᱩᱢ ᱨᱮ ᱦᱮᱱᱟᱜ ᱠᱚᱣᱟ᱾ ᱜᱟᱛᱮ ᱠᱩᱲᱤ ᱨᱩᱢ ᱨᱮ ᱦᱮᱱᱟᱜ ᱠᱚᱣᱟ? ᱴᱷᱤᱠ ᱜᱮᱭᱟ᱾ ᱟᱨ ᱩᱱᱤ ᱨᱮᱱ ᱜᱟᱛᱮ ᱠᱩᱲᱤ? ᱵᱟᱝ, ᱩᱱᱤ ᱟᱢᱨᱮᱱ ᱜᱟᱛᱮ ᱠᱚᱲᱟ ᱨᱮᱱ ᱜᱟᱛᱮ ᱠᱩᱲᱤ? ᱦᱮᱸ, ᱦᱮᱱᱟᱜ ᱠᱚᱜᱮᱭᱟ, ᱩᱱᱠᱩ ᱫᱚ ᱟᱵᱚ ᱥᱮᱫ ᱨᱮ, ᱡᱷᱟᱲᱠᱷᱚᱸᱰ ᱨᱮ ᱦᱮᱱᱟᱜ ᱠᱚᱣᱟ᱾ ᱴᱷᱤᱠ ᱜᱮᱭᱟ, ᱩᱱᱠᱩ ᱦᱚᱸ ᱛᱚᱵᱮ ᱵᱷᱤᱰᱤᱭᱳ ᱠᱚ ᱥᱮᱭᱟᱨ ᱠᱚ, ᱪᱮᱱᱮᱞ ᱠᱚ ᱥᱮᱭᱟᱨ ᱠᱚ, ᱴᱷᱤᱠ ᱜᱮᱭᱟ? ᱟᱨ ᱱᱤᱭᱟᱹ ᱦᱚᱸᱧ ᱞᱟᱹᱭ ᱟᱵᱚᱱ ᱠᱟᱱᱟ, ᱟᱵᱮᱱ ᱠᱚ ᱟᱵᱚᱣᱟᱜ ᱪᱮᱱᱮᱞ ᱨᱮ ᱱᱟᱣᱟ ᱜᱮ ᱛᱟᱵᱚᱱᱟ ᱡᱩᱜᱽᱱᱩ ᱵᱟᱹᱵᱩ ᱵᱷᱞᱚᱜᱥ ᱨᱮ, ᱵᱷᱤᱰᱤᱭᱳ ᱞᱟᱭᱤᱠ ᱯᱮ ᱟᱨ ᱪᱮᱱᱮᱞ ᱥᱟᱵᱥᱠᱨᱟᱭᱤᱵ ᱯᱮ, ᱟᱨ ᱟᱞᱮ ᱞᱮ ᱧᱟᱯᱟᱢ ᱠᱟᱱ ᱫᱚ ᱢᱚᱡᱽ ᱢᱟᱪᱷᱟ ᱠᱚᱢᱮᱱᱴ ᱛᱟᱵᱚᱱ ᱯᱮ᱾ ᱜᱟᱛᱮ ᱠᱚ, ᱱᱤᱛᱚᱜ ᱱᱩᱭ ᱫᱟᱫᱟᱭ ᱟᱫᱮᱨ ᱟᱠᱟᱫ ᱞᱮᱭᱟ, ᱱᱩᱭ ᱫᱟᱫᱟᱭ ᱟᱫᱮᱨ ᱟᱠᱟᱫ ᱞᱮᱭᱟ ᱪᱟ ᱧᱩ, ᱴᱷᱤᱠ ᱜᱮᱭᱟ᱾ ᱟᱨ ᱧᱮᱞ ᱛᱟᱵᱚᱱ ᱯᱮ ᱪᱮᱫ ᱠᱚ ᱢᱮᱱᱟᱜᱼᱟ ᱪᱟ ᱥᱟᱶ ᱥᱟᱶᱛᱮ᱾ ᱱᱚᱣᱟ ᱫᱚ ᱪᱮᱫ ᱠᱚ ᱢᱮᱛᱟᱜᱼᱟ ᱫᱟ? ᱱᱚᱣᱟ ᱫᱚ ᱤᱭᱟᱹ, ᱯᱚᱯᱥᱟ, ᱯᱚᱯᱥᱟ᱾ ᱯᱚᱯᱥᱟ ᱠᱚ ᱢᱮᱛᱟᱜᱼᱟ᱾ ᱱᱚᱣᱟ ᱫᱚ ᱵᱤᱞᱤ ᱠᱟᱱᱟ, ᱵᱤᱞᱤ ᱢᱮᱥᱟᱞ ᱢᱮᱱᱟᱜᱼᱟ, ᱯᱚᱯᱥᱟ ᱠᱚ ᱢᱮᱛᱟᱜᱼᱟ, ᱢᱟᱱᱮ ᱞᱩᱵᱤᱭᱟ᱾ ᱦᱮᱸ᱾ ᱟᱨ ᱢᱤᱫᱴᱮᱱ ᱱᱚᱛᱮ ᱨᱮ ᱢᱤᱫᱴᱮᱱ ᱢᱮᱱᱟᱭᱟ, ᱟᱨ ᱱᱚᱛᱮ ᱨᱮᱦᱚᱸ ᱢᱤᱫᱴᱮᱱ ᱫᱟᱫᱟ ᱢᱮᱱᱟᱭᱟ᱾ ᱟᱨ ᱱᱚᱛᱮ ᱨᱮᱫᱚ ᱠᱩᱲᱤ ᱠᱩᱲᱤ ᱠᱚ ᱫᱩᱲᱩᱵ ᱠᱟᱱᱟ, ᱵᱟᱹᱦᱩ ᱠᱩᱲᱤ ᱦᱚᱲ᱾ ᱟᱨ ᱱᱩᱠᱩᱣᱟᱜ ᱫᱚ ᱪᱮᱫ ᱠᱟᱱᱟ? ᱥᱟᱢᱳᱥᱟ? ᱥᱟᱢᱳᱥᱟ᱾ ᱥᱤᱸᱜᱟᱲᱟ? ᱥᱤᱸᱜᱟᱲᱟ᱾ ᱵᱷᱮᱡᱤᱴᱮᱵᱚᱞ᱾ ᱴᱷᱤᱠ ᱜᱮᱭᱟ, ᱟᱪᱪᱷᱟ ᱵᱚᱱ ᱧᱩ ᱠᱟᱜ ᱞᱮᱜᱮ, ᱤᱱᱟᱹ ᱠᱟᱛᱮ ᱵᱚᱱ ᱧᱟᱯᱟᱢ ᱠᱟᱱᱟ ᱢᱤᱫ ᱜᱷᱟᱹᱲᱤ ᱵᱟᱫᱽ ᱨᱮ᱾ ᱜᱟᱛᱮ ᱠᱚ, ᱪᱟ ᱧᱩ ᱠᱷᱚᱡ ᱞᱮ ᱩᱰᱩᱠ ᱮᱱᱟ ᱟᱨ ᱧᱮᱞ ᱛᱟᱵᱚᱱ ᱯᱮ ᱪᱮᱫ ᱞᱮᱠᱟ ᱫᱟᱜ ᱫᱟ᱾ ᱱᱤᱛᱚᱜ ᱦᱟᱹᱵᱤᱡ ᱛᱮ ᱵᱟᱭ ᱛᱷᱤᱨ ᱠᱟᱫᱟ᱾ ᱱᱤᱛᱚᱜ ᱥᱚᱢᱚᱭ ᱦᱩᱭᱩᱜ ᱠᱟᱱᱟ 5 ᱵᱟᱡᱮ ᱥᱮᱫ ᱪᱟᱞᱟᱜ ᱠᱟᱱᱟ, ᱧᱩᱦᱩᱢ ᱪᱮᱫᱟᱜ ᱵᱟᱭ ᱧᱮᱞᱮ᱾ ᱟᱨ ᱪᱮᱫ ᱞᱮᱠᱟ ᱫᱟᱜ ᱯᱮᱨᱮᱡ ᱠᱟᱱᱟ ᱱᱚᱜᱼᱚᱭ ᱧᱮᱞ ᱛᱟᱵᱚᱱ ᱯᱮ ᱵᱟᱥ ᱥᱴᱮᱱᱰ ᱨᱮ᱾ ᱞᱟᱛᱟᱨ ᱞᱟᱛᱟᱨ ᱠᱚ ᱟᱹᱛᱩ ᱪᱟᱞᱟᱜ ᱠᱟᱱᱟ ᱵᱟᱝ? ᱟᱫᱚ ᱱᱤᱛᱚᱜ ᱵᱟᱥ ᱥᱴᱮᱱᱰ ᱥᱮᱫ ᱞᱮ ᱦᱮᱡ ᱟᱠᱟᱱᱟ, ᱜᱟᱹᱰᱤ ᱨᱮᱞᱮ ᱫᱮᱡᱚᱜᱼᱟ, ᱪᱟᱞᱟᱜ ᱟᱞᱮ ᱟᱯᱱᱟ ᱟᱯᱱᱤ ᱨᱩᱢ᱾ ᱜᱟᱛᱮ ᱠᱚ, ᱱᱚᱜᱼᱚᱭ ᱯᱷᱟᱭᱱᱟᱞᱤ ᱥᱮᱴᱮᱨ ᱦᱩᱭᱱᱟ ᱨᱩᱢ ᱛᱮ᱾ ᱟᱨ ᱧᱮᱞ ᱛᱟᱵᱚᱱ ᱯᱮ, ᱮᱠᱫᱚᱢ ᱯᱩᱨᱟᱹ ᱧᱩᱛ ᱧᱮᱞᱚᱜ ᱠᱟᱱᱟ, ᱯᱩᱲᱦᱟᱹ ᱪᱟᱵᱟᱣ ᱠᱟᱫᱟ᱾ ᱟᱨᱮ ᱵᱟᱯᱨᱮ, ᱠᱤᱪᱨᱤᱡ ᱠᱚ ᱞᱚᱦᱚᱫ ᱪᱟᱵᱟᱣ ᱠᱟᱱ ᱛᱟᱞᱮ ᱜᱟᱛᱮ ᱠᱚ, ᱧᱮᱞ ᱛᱟᱵᱚᱱ᱾ ᱟᱹᱰᱤ ᱢᱩᱥᱠᱤᱞ ᱟᱹᱭᱠᱟᱹᱣ ᱠᱮᱫ ᱱᱚᱜᱼᱚᱭ᱾ ᱦᱟᱣᱮᱫ ᱠᱟᱱ ᱛᱟᱦᱮᱱᱟ, ᱞᱚᱦᱚᱫ ᱪᱟᱵᱟ ᱠᱮᱫ ᱛᱟᱹᱞᱤᱧᱟ ᱱᱚᱜᱼᱚᱭ, ᱠᱤᱪᱨᱤᱡ ᱠᱚ ᱥᱟᱱᱟᱢ ᱞᱚᱦᱚᱫ ᱪᱟᱵᱟᱭᱮᱱᱟ᱾ ᱜᱟᱛᱮ ᱠᱚ ᱡᱚᱛᱚ ᱠᱚ ᱛᱮᱜᱮ ᱱᱤᱛᱚᱜ ᱱᱚᱜᱼᱚᱭ ᱟᱫᱮᱨ ᱫᱟᱭ, ᱛᱚ ᱡᱩᱫᱟᱹᱛᱮ ᱟᱨᱦᱚᱸ ᱨᱚᱦᱚᱲᱚᱜᱼᱟ ᱯᱨᱚᱛᱷᱚᱢ᱾ ᱠᱟᱡᱟᱠ ᱧᱚᱜ ᱨᱚᱲ ᱢᱮ, ᱠᱟᱡᱟᱠ ᱧᱚᱜ ᱨᱚᱲ ᱢᱮ᱾ ᱜᱟᱛᱮ ᱠᱚ, ᱦᱮᱡ ᱛᱚᱨᱟ ᱱᱚᱜᱼᱚᱭ ᱠᱤᱪᱨᱤᱡ ᱠᱚ ᱞᱤᱧ ᱟᱫᱮᱨ ᱠᱮᱫᱟ, ᱯᱩᱨᱟᱹ ᱞᱚᱦᱚᱫ ᱪᱟᱵᱟᱣ ᱟᱠᱟᱱ ᱛᱟᱦᱮᱱᱟ᱾ ᱴᱷᱤᱠ ᱜᱮᱭᱟ, ᱟᱹᱞᱤᱧ ᱫᱚᱞᱤᱧ ᱢᱮᱱᱮᱫ ᱛᱟᱦᱮᱸᱫ ᱟᱡ ᱡᱟᱹᱱᱤᱡ ᱥᱤᱛᱩᱝ ᱟᱭ, ᱚᱱᱟ ᱤᱭᱟᱹᱛᱮ ᱠᱤᱪᱨᱤᱡ ᱞᱤᱧ ᱵᱟᱹᱜᱤ ᱦᱚᱴᱚ ᱠᱟᱜᱼᱟ᱾ ᱟᱨ ᱱᱤᱛᱚᱜ ᱜᱮ ᱚᱱᱛᱮ ᱞᱤᱧ ᱛᱟᱥᱮ ᱦᱚᱴᱚ ᱠᱟᱫᱟ᱾ ᱟᱫᱚ ᱱᱤᱛᱚᱜ ᱨᱮᱸᱜᱮᱡ ᱠᱟᱱᱟ, ᱱᱚᱜᱼᱚᱭ ᱯᱟᱞᱟᱴ ᱵᱟᱲᱟ ᱦᱩᱭᱱᱟ, ᱱᱤᱭᱟᱹ ᱫᱚ ᱟᱹᱣᱨᱤ ᱯᱟᱞᱟᱴᱚᱜᱼᱟ᱾ ᱟᱫᱚ ᱡᱚᱢ ᱵᱟᱲᱟ ᱠᱟᱛᱮ ᱱᱤᱛᱚᱜ ᱡᱤᱨᱟᱹᱣ ᱠᱚᱜ ᱦᱩᱭᱩᱜᱼᱟ, ᱴᱷᱤᱠ ᱜᱮᱭᱟ᱾ ᱟᱨ ᱫᱟᱠᱟ ᱫᱚ ᱚᱱᱟ ᱠᱚ ᱤᱥᱤᱱ ᱫᱚ ᱵᱟᱝ ᱦᱩᱭᱩᱜᱼᱟ, ᱟᱫᱚ ᱞᱚᱞᱚᱭ ᱦᱩᱭᱩᱜ ᱛᱟᱹᱞᱤᱧᱟ ᱯᱟᱥᱮᱡ, ᱴᱷᱤᱠ ᱜᱮᱭᱟ, ᱨᱮᱭᱟᱲ ᱠᱟᱱᱟ᱾ ᱟᱨ ᱚᱱᱟ ᱠᱚ ᱡᱚᱢ ᱵᱟᱲᱟ ᱠᱟᱛᱮ ᱜᱮ ᱛᱮᱦᱮᱧ ᱫᱚ ᱡᱤᱨᱟᱹᱣ ᱠᱚᱜ ᱦᱩᱭᱩᱜᱼᱟ᱾ ᱟᱨ ᱛᱮᱦᱮᱧᱟᱜ ᱚᱠᱟ ᱯᱨᱳᱜᱨᱟᱢ ᱛᱟᱦᱮᱸ ᱠᱟᱱᱟ ᱪᱟᱨᱪ ᱨᱮᱭᱟᱜ, ᱛᱚ ᱟᱹᱰᱤ ᱢᱚᱡᱽ ᱜᱮ ᱨᱟᱹᱥᱠᱟᱹ ᱜᱮ ᱵᱩᱡᱷᱟᱹᱣ ᱮᱱᱟ᱾ ᱟᱨ ᱱᱚᱝᱠᱟ ᱜᱮ ᱡᱟ ᱩᱰᱤᱡ ᱪᱟᱞᱟᱜ ᱨᱮᱭᱟᱜ ᱠᱩᱨᱩᱢᱩᱴᱩ ᱦᱩᱭᱩᱜᱼᱟ, ᱴᱷᱤᱠ ᱜᱮᱭᱟ᱾ ᱟᱫᱚ ᱦᱤᱡᱩᱜ ᱥᱟᱱᱰᱮ ᱵᱚᱱ ᱪᱟᱞᱟᱜᱼᱟ᱾ ᱟᱨ ᱪᱮᱫ ᱠᱚ ᱦᱟᱛᱟᱣ ᱨᱮᱭᱟᱜ ᱢᱮᱱᱟᱜᱼᱟ ᱥᱟᱢᱟᱱ ᱠᱚ, ᱯᱩᱨᱟᱹ ᱞᱤᱧ ᱦᱟᱛᱟᱣᱟ ᱦᱤᱡᱩᱜ ᱥᱟᱱᱰᱮ ᱫᱚ ᱦᱟᱸᱜ᱾ ᱟᱫᱚ ᱚᱱᱟ ᱤᱭᱟᱹᱛᱮ ᱱᱩᱭ ᱦᱚᱸᱭ ᱪᱟᱞᱟᱜ ᱠᱟᱱᱟ ᱥᱮ ᱵᱟᱭ ᱪᱟᱞᱟᱜᱼᱟ ᱦᱟᱸᱜ ᱦᱤᱡᱩᱜ ᱥᱟᱱᱰᱮ, ᱡᱟᱦᱟᱱ ᱜᱮᱨᱮᱱᱴᱤ ᱵᱟᱹᱱᱩᱜᱼᱟ᱾ ᱜᱩᱪᱩ ᱦᱚᱭᱚ ᱨᱮᱭᱟᱜ ᱴᱟᱭᱤᱢ ᱦᱚᱸ ᱵᱟᱹᱧ ᱧᱟᱢ ᱮᱫᱟ ᱜᱟᱛᱮ ᱠᱚ᱾ ᱴᱷᱤᱠ ᱜᱮᱭᱟ, ᱟᱫᱚ ᱫᱮᱞᱟ ᱵᱟᱝ ᱵᱤᱞᱚᱢ ᱠᱟᱛᱮ ᱜᱟᱛᱮ ᱠᱚ, ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱠᱟᱱᱟ, ᱟᱹᱰᱤ ᱞᱟᱹᱴᱩᱜ ᱠᱟᱱᱟ᱾ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱜᱮ, ᱚᱱᱟ ᱥᱟᱶ ᱡᱚᱛᱚ ᱠᱚ ᱧᱤᱫᱟᱹ ᱡᱚᱦᱟᱨ, ᱜᱩᱰ ᱱᱟᱭᱤᱴ, ᱧᱟᱯᱟᱢ ᱵᱚᱱ ᱱᱮᱠᱥᱴ ᱵᱞᱚᱜ ᱨᱮ᱾ ᱡᱚᱛᱚ ᱠᱚ ᱵᱟᱭ᱾